ᱥᱟᱱᱟᱢ ᱠᱚ ᱡᱚᱦᱟᱨ ᱜᱮ᱾ ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱫᱷᱟᱹᱨᱛᱤᱯᱩᱨᱤ ᱨᱮᱱᱟᱜ ᱡᱟᱦᱟᱸ ᱠᱚᱨᱮ ᱜᱮ ᱢᱮᱱᱟᱜ ᱟᱠᱟᱫ ᱟᱹᱛᱤᱧ ᱡᱟᱹᱛᱤ ᱠᱚ, ᱥᱟᱱᱟᱢ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨᱤᱧ ᱪᱟᱞ ᱠᱮᱜᱼᱟ᱾ ᱥᱟᱱᱟᱢ ᱠᱚ ᱢᱟ ᱛᱮᱦᱮᱧ ᱤᱧᱟᱹᱜ ᱱᱚᱣᱟ ᱪᱮᱱᱮᱞ ᱨᱮ ᱟᱨᱦᱚᱸ ᱥᱟᱱᱟᱢ ᱠᱚ ᱥᱟᱹᱜᱩᱱ ᱫᱟᱨᱟᱢ ᱠᱮᱫ ᱯᱮᱭᱟ ᱟᱯᱮ ᱠᱚ᱾ ᱮᱛᱚᱦᱚᱵ ᱠᱮᱜᱼᱟᱹᱧ ᱡᱟᱣ ᱫᱤᱱ ᱞᱮᱠᱟ, ᱟᱨᱦᱚᱸ ᱛᱮᱦᱮᱧ ᱟᱨᱦᱚᱸ ᱢᱤᱫᱴᱤᱡ ᱱᱟᱣᱟ ᱴᱚᱯᱤᱠ ᱟᱹᱜᱩ ᱠᱟᱛᱮ ᱟᱯᱮ ᱠᱚᱴᱷᱮᱱ ᱤᱧ ᱦᱮᱡ ᱟᱠᱟᱱᱟᱹᱧ᱾ ᱢᱤᱫᱴᱤᱡ ᱢᱟᱲᱟᱝ ᱨᱮᱜᱮᱧ ᱞᱟᱹᱭ ᱟᱠᱟᱫ ᱯᱮᱭᱟ, ᱢᱤᱫᱴᱤᱡ ᱟᱣᱟᱨᱱᱮᱥ ᱯᱨᱳᱜᱨᱟᱢ᱾ ᱟᱣᱟᱨᱱᱮᱥ ᱞᱟᱹᱜᱤᱫ ᱛᱮᱜᱮ ᱟᱯᱮ ᱴᱷᱮᱱ ᱠᱚ ᱥᱟᱢᱟᱝ ᱛᱮ ᱟᱨᱦᱚᱸ ᱢᱤᱫᱴᱤᱡ ᱚᱱᱠᱟᱜᱮ ᱟᱹᱰᱤ ᱢᱟᱨᱟᱝ ᱵᱷᱤᱰᱤᱭᱳ ᱟᱹᱜᱩ ᱠᱟᱛᱮᱧ ᱦᱤᱡᱩᱜ ᱠᱟᱱᱟ᱾ ᱟᱹᱰᱤ ᱢᱟᱱᱮ ᱟᱯᱮ ᱠᱚ ᱥᱟᱢᱟᱝ ᱛᱮ ᱦᱤᱡᱩᱜ ᱠᱟᱱᱟ᱾ ᱡᱟᱦᱟᱸ ᱪᱮ ᱟᱵᱚ ᱟᱹᱛᱩ ᱫᱤᱥᱚᱢ ᱨᱮ, ᱟᱵᱚ ᱡᱟᱹᱛᱤ ᱥᱟᱶᱛᱟ ᱨᱮ ᱡᱟᱦᱟᱱᱟᱜ ᱦᱩᱭᱩᱜ ᱠᱟᱱᱟ, ᱡᱟᱦᱟᱱᱟᱜ ᱜᱷᱚᱴᱚᱱᱟ ᱦᱩᱭᱩᱜ ᱠᱟᱱᱟ, ᱚᱱᱟ ᱠᱚ ᱪᱮᱛᱟᱱ ᱛᱮᱜᱮ ᱟᱨᱦᱚᱸ ᱢᱤᱫᱴᱤᱡ ᱟᱯᱮ ᱠᱚ ᱥᱟᱢᱟᱝ, ᱡᱟᱦᱟᱸ ᱪᱮ ᱢᱤᱫᱴᱤᱡ ᱢᱟᱱᱮ ᱦᱤᱥᱟᱹ ᱦᱤᱯᱤᱥᱟᱹ, ᱦᱤᱥᱟᱹ ᱥᱩᱭᱟᱹ, ᱡᱟᱦᱟᱸ ᱪᱮ ᱢᱟᱱᱮ ᱨᱩᱣᱟᱹ ᱦᱟᱹᱥᱩ ᱟᱡᱟᱨ ᱵᱮᱢᱟᱨ ᱞᱟᱹᱜᱤᱫ ᱛᱮ ᱛᱮᱦᱮᱧ ᱟᱯᱮ ᱠᱚ ᱥᱟᱶᱛᱮ ᱢᱤᱫᱴᱤᱡ ᱵᱷᱤᱰᱤᱭᱳ ᱤᱧ ᱟᱹᱜᱩ᱾ ᱡᱟᱦᱟᱸ ᱪᱮ ᱢᱤᱫᱴᱤᱡ ᱟᱹᱰᱤ ᱢᱟᱨᱟᱝ ᱱᱤᱛᱚᱜ ᱱᱚᱝᱠᱟ ᱦᱚᱸ, ᱱᱤᱛᱚᱜ ᱢᱟᱱᱮ ᱟᱵᱚ ᱫᱤᱥᱚᱢ, ᱟᱵᱚ ᱟᱹᱛᱩ ᱥᱮᱫ ᱱᱚᱝᱠᱟ ᱦᱩᱭᱩᱜ ᱠᱟᱱᱟ, ᱡᱮᱢᱚᱱ ᱢᱟᱱᱮ ᱡᱟᱦᱟᱸ ᱪᱮ ᱢᱟᱱᱮ ᱟᱵᱚ ᱦᱤᱥᱟᱹ ᱥᱩᱭᱟᱹ ᱛᱟᱵᱚᱱ ᱱᱩᱱᱟᱹᱜ ᱯᱚᱨᱤᱢᱟᱱ ᱨᱮ ᱪᱷᱟᱨᱟᱣ ᱮᱱᱟ, ᱦᱤᱥᱟᱹᱵ ᱛᱮᱦᱚᱸ ᱵᱟᱵᱚᱱ ᱥᱮᱴᱮᱨ ᱠᱮᱭᱟ᱾ ᱡᱟᱦᱟᱸ ᱪᱮ ᱢᱟᱱᱮ ᱢᱤᱫ ᱦᱚᱲ ᱡᱩᱫᱤ ᱵᱮᱥᱮ ᱡᱚᱢ ᱧᱩ ᱠᱮᱭᱟ, ᱚᱱᱟ ᱫᱚ ᱪᱟᱹᱠᱨᱤ ᱱᱩᱠᱨᱤ ᱵᱟᱝ ᱠᱟᱛᱮ ᱨᱮᱦᱚᱸ ᱱᱟᱯᱟᱭᱮ ᱡᱚᱢ ᱧᱩ ᱠᱮᱭᱟ, ᱱᱟᱯᱟᱭᱮ ᱦᱚᱨᱚᱜ ᱵᱟᱸᱫᱮ ᱠᱮᱭᱟ, ᱚᱱᱟ ᱧᱮᱞ ᱛᱮᱦᱚᱸ ᱵᱟᱵᱚᱱ ᱥᱟᱦᱟᱣ ᱫᱟᱲᱮᱭᱟᱜᱼᱟ᱾ ᱚᱱᱟ ᱦᱚᱸ ᱵᱟᱝ, ᱢᱟᱱᱮ ᱟᱵᱚᱣᱟᱜ ᱵᱟᱵᱚᱱ ᱦᱚᱡᱚᱢ ᱫᱟᱲᱮᱭᱟᱜᱼᱟ ᱚᱱᱟ ᱦᱚᱸ᱾ ᱢᱟᱱᱮ ᱦᱮᱸ, ᱳᱦᱳ, ᱱᱮᱛᱟᱨ ᱫᱚ ᱱᱟᱥᱮ ᱠᱚ ᱠᱟᱢᱟᱣ ᱧᱚᱜᱮᱫ ᱫᱚ, ᱳᱦᱳ, ᱟᱹᱰᱤ ᱠᱚ ᱤᱭᱟᱹᱜ ᱠᱟᱱᱟ, ᱯᱷᱩᱨᱛᱤᱜ ᱠᱟᱱᱟ, ᱚᱱᱮ ᱚᱱᱠᱟ ᱠᱟᱛᱷᱟ ᱠᱚ ᱨᱚᱲᱟ᱾ ᱚᱱᱟ ᱪᱤᱠᱟᱹ ᱜᱚᱢᱠᱮ, ᱩᱭᱦᱟᱹᱨ ᱢᱟ ᱥᱮᱫᱟᱭ ᱨᱮ ᱜᱩᱨᱩ ᱜᱚᱢᱠᱮ ᱢᱮᱱ ᱦᱚᱴᱚ ᱟᱠᱟᱫᱼᱟᱭ᱾ ᱜᱩᱨᱩ ᱜᱚᱢᱠᱮ ᱚᱞ ᱛᱚᱞ ᱠᱟᱛᱮ ᱫᱚᱦᱚ ᱟᱠᱟᱫ, ᱚᱱᱟ ᱫᱚ ᱟᱡᱟᱜ ᱛᱮᱫᱚ ᱚᱱᱟ ᱫᱚ ᱵᱟᱝᱜᱮ ᱩᱭᱦᱟᱹᱨ ᱟᱠᱟᱱ, ᱡᱟᱦᱟᱸ ᱜᱷᱚᱴᱟᱜ ᱠᱟᱱᱟ ᱚᱱᱟᱜᱮ ᱧᱮᱞ ᱠᱟᱛᱮ, ᱚᱱᱟᱜᱮ ᱩᱭᱦᱟᱹᱨ ᱠᱟᱛᱮ ᱚᱞ ᱫᱚᱦᱚ ᱟᱠᱟᱫᱼᱟᱭ᱾ ᱡᱮᱢᱚᱱ ᱟᱵᱚ ᱵᱚ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ, ᱦᱤᱯᱤᱥᱟᱹ ᱛᱮᱜᱮ ᱟᱵᱚ ᱫᱤᱱ ᱵᱚ ᱠᱷᱮᱢᱟᱣ᱾ ᱟᱵᱚ ᱵᱚ ᱵᱟᱹᱲᱤᱡ ᱮᱱ, ᱡᱩᱜᱽ ᱦᱚᱸ ᱵᱟᱹᱲᱤᱡ ᱮᱱ, ᱦᱤᱯᱤᱥᱟᱹ ᱛᱮᱜᱮ ᱟᱵᱚ ᱫᱤᱱ ᱵᱚ ᱠᱷᱮᱢᱟᱣ᱾ ᱚᱠᱚᱭᱮ ᱨᱟᱠᱟᱵ ᱠᱷᱟᱱ ᱵᱟᱵᱚᱱ ᱧᱮᱞ ᱥᱟᱦᱟᱣᱮ, ᱪᱮᱫ ᱛᱮ ᱯᱷᱟᱸᱰᱟ ᱧᱩᱨᱟᱭ ᱚᱱᱟ ᱵᱚ ᱟᱥᱟᱭ᱾ ᱚᱠᱚᱭᱮ ᱨᱟᱠᱟᱵ ᱠᱷᱟᱱ ᱵᱟᱵᱚ ᱧᱮᱞ ᱥᱟᱦᱟᱣᱮ, ᱪᱮᱫ ᱛᱮ ᱯᱷᱟᱸᱰᱟ ᱧᱩᱨᱟᱭ ᱚᱱᱟ ᱵᱚ ᱟᱥᱟᱭ᱾ ᱢᱟᱱᱮ ᱱᱚᱣᱟ ᱫᱚ ᱢᱟ ᱠᱷᱟᱱ ᱱᱟᱥᱮᱱᱟᱜ ᱢᱤᱫᱴᱤᱡ ᱩᱭᱦᱟᱹᱨ ᱧᱚᱜ ᱢᱟ, ᱮᱠᱫᱚᱢ ᱢᱟᱱᱮ ᱛᱤᱱᱟᱹᱜ ᱯᱚᱨᱤᱢᱟᱱ ᱨᱮ ᱥᱟᱹᱨᱤᱭᱟ᱾ ᱤᱧ ᱢᱟᱧ ᱢᱮᱱᱟ, ᱤᱧᱟᱹᱜ ᱞᱟᱹᱜᱤᱫ ᱤᱧ ᱢᱮᱱᱟ, ᱮᱦᱚᱵ ᱨᱮ ᱫᱤᱱ ᱦᱤᱞᱳᱜ ᱜᱤᱧ ᱢᱮᱛᱟ ᱯᱮᱭᱟ, ᱤᱧ ᱫᱚ ᱱᱚᱣᱟ ᱵᱷᱤᱰᱤᱭᱳᱧ ᱵᱮᱱᱟᱣᱮᱫᱼᱟ, ᱤᱧ ᱫᱚ ᱚᱠᱚᱭᱟᱜ ᱞᱟᱹᱜᱤᱫ ᱛᱮᱦᱚᱸ ᱵᱟᱝ, ᱚᱠᱚᱭ ᱵᱟᱫᱽᱫᱷᱚ ᱵᱟᱫᱷᱚᱠᱚᱛᱟ ᱞᱟᱹᱜᱤᱫ ᱵᱟᱝ᱾ ᱤᱧ ᱡᱟᱦᱟᱸ ᱧᱮᱞᱚᱜ ᱠᱟᱱᱟ, ᱡᱟᱦᱟᱸ ᱜᱷᱚᱴᱚᱱᱟ ᱦᱩᱭᱩᱜ ᱠᱟᱱᱟ, ᱤᱧ ᱦᱚᱸ ᱡᱟᱦᱟᱸᱧ ᱵᱷᱳᱜᱽ ᱟᱠᱟᱫᱟᱹᱧ, ᱚᱱᱟᱜᱤᱧ ᱞᱟᱹᱭ ᱟᱯᱮ ᱠᱟᱱᱟ᱾ ᱤᱧᱟᱹᱜ ᱯᱚᱨ ᱢᱟᱱᱮ ᱤᱧ ᱦᱚᱸ ᱢᱟᱱᱮ ᱱᱩᱱᱟᱹᱜ ᱦᱤᱥᱟᱹ ᱦᱤᱯᱤᱥᱟᱹ ᱛᱤᱧ ᱛᱚᱞ ᱞᱮᱱᱤᱧ, ᱚᱱᱟ ᱨᱮᱱᱟᱜ ᱦᱤᱥᱟᱹᱵ ᱵᱟᱹᱱᱩᱜ ᱟᱱᱟ᱾ ᱢᱟᱱᱮ ᱡᱟᱦᱟᱸᱭ ᱧᱮᱞ ᱟᱠᱟᱫ, ᱡᱟᱦᱟᱸᱭ ᱴᱷᱤᱠᱟᱹ ᱟᱠᱟᱫ ᱟᱹᱛᱩ ᱥᱩᱨ ᱨᱮ, ᱩᱱᱠᱩ ᱧᱮᱞ ᱞᱟᱹᱭ ᱛᱮ ᱢᱟᱱᱮ ᱟᱵᱚ ᱟᱹᱛᱩ ᱥᱩᱨ ᱨᱮᱫᱚ ᱥᱟᱹᱨᱤ ᱠᱷᱟᱱ ᱜᱮ ᱢᱤᱫᱴᱤᱡ ᱢᱟᱱᱮ ᱟᱵᱚᱣᱟᱜ ᱵᱟᱝ ᱫᱚ ᱟᱵᱚ ᱟᱹᱛᱤᱢ ᱡᱟᱹᱛᱤ ᱠᱚᱣᱟᱜ ᱵᱚᱦᱚᱜ ᱨᱮᱜᱮ ᱚᱱᱠᱟ ᱫᱚ ᱯᱩᱨᱟᱹᱣ ᱟᱠᱟᱱ, ᱥᱮ ᱟᱵᱚ ᱪᱟᱸᱫᱚ ᱵᱚᱸᱜᱟ ᱜᱮ ᱚᱱᱠᱟᱭ ᱜᱚᱲᱦᱚᱱ ᱟᱠᱟᱫ ᱵᱚᱱ, ᱚᱱᱟᱧ ᱩᱭᱦᱟᱹᱨ ᱜᱚᱫᱟ ᱤᱧ ᱫᱚ᱾ ᱪᱟᱸᱫᱚ ᱵᱚᱸᱜᱟ ᱡᱩᱫᱤ ᱜᱚᱲᱦᱚᱱ ᱠᱮᱫ ᱵᱚᱱᱟ ᱟᱵᱚ ᱟᱹᱫᱤᱢ ᱡᱟᱹᱛᱤ, ᱦᱤᱥᱟᱹ ᱥᱩᱭᱟᱹ ᱫᱚ ᱪᱮᱫ ᱪᱤᱠᱟᱹ ᱩᱱᱟᱹᱜ ᱯᱚᱨᱤᱢᱟᱱ ᱨᱮ ᱵᱚᱱᱟ? ᱪᱮᱫ ᱪᱤᱠᱟᱹ ᱱᱟᱯᱟᱭ ᱵᱩᱫᱽᱫᱷᱤ ᱫᱤᱥᱟᱹ ᱵᱟᱭ ᱮᱢᱟᱜ ᱵᱚᱱᱟ? ᱤᱧ ᱢᱟ ᱚᱱᱟᱧ ᱩᱭᱦᱟᱹᱨᱟ ᱛᱟᱵᱚ᱾ ᱟᱨ ᱢᱤᱫᱴᱤᱡ ᱠᱟᱛᱷᱟ ᱧᱮᱞ ᱯᱮ, ᱟᱹᱛᱩ ᱥᱩᱨ ᱨᱮ ᱡᱟᱦᱟᱸᱭ ᱦᱚᱲ ᱢᱟᱱᱮ ᱯᱷᱮᱨ ᱵᱮᱯᱟᱨ ᱠᱟᱛᱮ ᱡᱩᱫᱤ ᱟᱹᱥᱩᱞᱚᱜᱼᱟᱭ, ᱩᱱᱤ ᱦᱚᱸ ᱵᱟᱝ ᱵᱚᱱ ᱧᱮᱞ ᱥᱟᱦᱟᱣᱮᱭᱟ᱾ ᱟᱨ ᱚᱱᱟ ᱢᱟ ᱚᱱᱟ, ᱡᱟᱦᱟᱸᱭ ᱵᱮᱯᱟᱨ ᱠᱟᱛᱮ ᱮᱢᱟᱱ ᱠᱟᱛᱮ ᱡᱩᱫᱤ ᱴᱟᱠᱟ ᱯᱩᱭᱥᱟᱹᱭ ᱠᱟᱢᱟᱣᱟ, ᱟᱹᱥᱩᱞᱚᱜ ᱞᱟᱹᱜᱤᱫ ᱪᱮᱥᱴᱟᱭᱟ, ᱩᱱᱤ ᱫᱚ ᱚᱲᱟᱜ ᱦᱚᱲ ᱦᱚᱸ ᱵᱟᱵᱚᱱ ᱠᱩᱥᱤᱭᱟᱭᱟ᱾ ᱪᱮᱫ ᱪᱤᱠᱟᱹ ᱪᱮ ᱩᱱᱤ ᱫᱚ ᱠᱷᱟᱨᱟᱯ᱾ ᱟᱵᱚ ᱟᱹᱫᱤᱢ ᱡᱟᱹᱛᱤ, ᱟᱵᱚ ᱥᱟᱱᱛᱟᱲ ᱡᱟᱹᱛᱤ ᱫᱚ ᱯᱨᱟᱭ ᱵᱚᱱ ᱟᱥᱟᱭᱟ ᱡᱮᱢᱚᱱ ᱩᱱᱤ ᱫᱚ ᱢᱟᱜ ᱜᱚᱜ ᱠᱟᱛᱮ ᱜᱮ, ᱢᱟᱱᱮ ᱠᱷᱟᱴᱟᱣ ᱠᱟᱛᱮ ᱠᱟᱢᱟᱣ ᱢᱟ᱾ ᱟᱵᱚ ᱫᱚ ᱫᱩᱲᱩᱵ ᱠᱟᱛᱮ, ᱦᱚᱲ ᱠᱚ ᱞᱮᱠᱟ ᱫᱩᱲᱩᱵ ᱠᱟᱛᱮ ᱵᱩᱫᱽᱫᱷᱤ ᱫᱤᱥᱟᱹ ᱠᱷᱮᱲᱟᱣ ᱠᱟᱛᱮ ᱵᱚᱱ ᱟᱨᱡᱟᱣ ᱞᱟᱹᱜᱤᱫ ᱫᱚ, ᱴᱟᱠᱟ ᱯᱩᱭᱥᱟᱹ ᱟᱨᱡᱟᱣ ᱞᱟᱹᱜᱤᱫ ᱫᱚ ᱵᱟᱝ ᱵᱚᱱ ᱨᱤᱠᱟᱹᱭᱟ᱾ ᱪᱮᱫ ᱪᱤᱠᱟᱹ? ᱵᱩᱫᱽᱫᱷᱤ ᱫᱤᱥᱟᱹ, ᱟᱨᱮ ᱟᱵᱚ ᱵᱩᱫᱽᱫᱷᱤ ᱫᱤᱥᱟᱹ ᱠᱷᱮᱲᱟᱣ ᱠᱟᱛᱮ, ᱠᱷᱟᱴᱟᱣ ᱠᱟᱛᱮ ᱚᱠᱟ ᱞᱮᱠᱟᱨᱮ ᱟᱨᱟᱢ ᱛᱮ ᱴᱟᱠᱟ ᱯᱩᱭᱥᱟᱹᱢ ᱟᱨᱡᱟᱣ, ᱚᱱᱟ ᱵᱚᱱ ᱨᱤᱠᱟᱹᱭᱟ? ᱪᱮ ᱟᱵᱚ ᱫᱚ ᱠᱷᱟᱹᱞᱤ ᱫᱤᱱ ᱦᱤᱞᱳᱜ ᱜᱮ ᱟᱵᱚ ᱫᱚ ᱦᱟᱥᱟ ᱨᱮᱜᱮ, ᱟᱵᱚ ᱫᱚ ᱦᱟᱥᱟ ᱨᱮᱵᱚᱱ ᱚᱱᱮ ᱚᱱᱠᱟ ᱠᱟᱛᱮ ᱡᱚᱱᱢᱚᱜ ᱠᱟᱱᱟ᱾ ᱥᱮᱫᱟᱭ ᱦᱟᱯᱲᱟᱢ ᱠᱚ ᱢᱮᱱ ᱞᱮᱠᱟ, ᱡᱟᱦᱟᱸ ᱨᱮᱢ ᱡᱟᱱᱟᱢ ᱟᱠᱟᱱᱟ, ᱚᱸᱰᱮ ᱜᱮᱵᱚᱱ ᱛᱚᱨᱚᱡ, ᱢᱟᱱᱮ ᱥᱮᱭᱟᱜᱼᱟ᱾ ᱚᱱᱮ ᱚᱱᱠᱟ ᱫᱚ ᱪᱮᱫᱟᱜ ᱵᱚᱱ ᱩᱭᱦᱟᱹᱨᱟ? ᱢᱟᱱᱮ ᱟᱵᱚ ᱫᱚ ᱡᱩᱜᱽ ᱚᱠᱟᱨᱮ ᱥᱮᱴᱮᱨᱱᱟ, ᱦᱚᱲ ᱪᱮᱛᱟᱱ ᱛᱮᱠᱚ ᱩᱰᱟᱹᱜ ᱠᱟᱱᱟ᱾ ᱟᱵᱚ ᱫᱚ ᱦᱚᱲ ᱪᱮᱛᱟᱱ ᱛᱮᱠᱚ ᱩᱰᱟᱹᱜ ᱠᱟᱱᱟ᱾ ᱟᱵᱚ ᱫᱚ ᱢᱤᱫ ᱦᱚᱲ ᱡᱩᱫᱤ ᱥᱟᱭᱠᱮᱞ ᱠᱷᱚᱱᱟᱜ ᱢᱚᱴᱚᱨ ᱥᱟᱭᱠᱮᱞᱮ ᱠᱤᱨᱤᱧ ᱠᱮᱫ ᱠᱷᱟᱱ, ᱚᱱᱟ ᱦᱚᱸ ᱵᱟᱵᱚᱱ ᱧᱮᱞ ᱥᱟᱦᱟᱣ ᱠᱟᱱᱟ᱾ ᱪᱮᱫ ᱨᱮᱭᱟᱜ? ᱟᱨ ᱢᱤᱫᱴᱤᱡ ᱟᱵᱚ ᱩᱭᱦᱟᱹᱨ ᱞᱟᱹᱠᱛᱤᱭᱟᱱᱟ, ᱟᱵᱚ ᱢᱚᱱ ᱨᱮ ᱠᱮᱴᱮᱡ ᱞᱟᱹᱠᱛᱤᱭᱟᱱᱟ ᱡᱮ, ᱟᱪᱪᱷᱟ, ᱱᱩᱭ ᱛᱮᱦᱮᱧ ᱢᱚᱴᱚᱨ ᱥᱟᱭᱠᱮᱞ ᱠᱤᱨᱤᱧ, ᱪᱮᱫ ᱞᱮᱠᱟᱛᱮ ᱠᱤᱨᱤᱧ? ᱦᱟᱯᱮ, ᱤᱧ ᱦᱚᱸ ᱠᱤᱨᱤᱧ ᱠᱟᱛᱮᱧ ᱫᱮᱠᱷᱟᱣᱟᱭᱟ, ᱟᱞᱮ ᱦᱚᱸᱞᱮ ᱠᱤᱨᱤᱧ ᱜᱮᱭᱟ᱾ ᱚᱱᱟ ᱫᱚ ᱛᱟᱵᱚ ᱨᱤᱠᱟᱹ ᱫᱚ ᱵᱟᱹᱱᱩᱜ ᱟᱹᱱᱤᱡ᱾ ᱛᱟᱦᱞᱮ ᱩᱱᱤ ᱡᱟᱦᱟᱸᱭ ᱠᱤᱥᱟᱹᱬᱚᱜ ᱠᱟᱱ ᱠᱷᱟᱱ, ᱩᱱᱤ ᱧᱮᱞ ᱛᱮᱫᱚ ᱟᱵᱚ ᱫᱚ ᱟᱨᱦᱚᱸ ᱵᱚᱱ ᱟᱹᱲᱤᱥ ᱧᱚᱜᱚᱜᱼᱟ, ᱦᱤᱥᱟᱹ ᱧᱚᱜᱚᱜᱼᱟ ᱵᱚᱱ᱾ ᱪᱮᱫ ᱪᱮᱠᱟ ᱟᱞᱮ ᱠᱷᱚᱱᱟᱜ ᱟᱡ ᱵᱮᱥ ᱡᱚᱢ ᱧᱩᱭᱟ? ᱡᱩᱫᱤ ᱡᱚᱢ ᱧᱩ ᱠᱮᱭᱟ, ᱪᱮᱫ ᱪᱮᱠᱟ ᱩᱱᱤ ᱫᱚ ᱛᱟᱢ ᱪᱮᱫ ᱪᱮᱠᱟ ᱞᱮᱠᱟᱨᱮ ᱦᱤᱥᱟᱹ ᱥᱩᱭᱟᱹ ᱫᱚᱵᱚᱱ ᱤᱭᱟᱹ? ᱩᱱᱤ ᱚᱲᱟᱜ ᱛᱮ ᱦᱟᱸᱜ ᱪᱮᱫ ᱪᱚ ᱱᱟᱦᱟᱜ, ᱪᱮᱫ ᱱᱟᱹᱯᱤᱡ ᱛᱮ ᱪᱚᱢ ᱥᱮᱴᱮᱨᱱᱟ, ᱪᱮᱫ ᱞᱮᱠᱟᱛᱮ ᱪᱚ ᱱᱟᱦᱟᱜ ᱚᱸᱰᱮ ᱫᱚ ᱟᱡᱟᱜ ᱚᱲᱟᱜ ᱮᱢ ᱥᱮᱴᱮᱨᱱᱟ, ᱡᱟᱦᱟᱱᱟᱜ ᱵᱟᱝ ᱡᱟᱦᱟᱱᱟᱜ ᱮᱢ ᱠᱚᱭ ᱧᱚᱜᱮ ᱠᱟᱱᱟ᱾ ᱡᱟᱦᱟᱱᱟᱜ ᱡᱮᱢᱚᱱ ᱡᱟᱦᱟᱱᱟᱜ ᱮᱢ ᱠᱚᱭ, ᱟᱨ ᱡᱩᱫᱤ ᱚᱠᱟ ᱡᱩᱫᱤ ᱱᱟᱦᱟᱜ ᱵᱟᱭ ᱮᱢ ᱠᱮᱜᱼᱟ, ᱚᱱᱟ ᱨᱮᱜᱮ ᱱᱟᱦᱟᱜ ᱮᱸᱰᱮ ᱜᱮ ᱱᱟᱦᱟᱜ ᱛᱟᱢ ᱥᱮᱴᱮᱨᱱᱟ ᱤᱭᱟᱹ ᱫᱚ, ᱯᱤᱲᱟᱹ ᱫᱚ ᱱᱟᱦᱟᱜ ᱛᱟᱭ ᱩᱱᱤ ᱚᱲᱟᱜ ᱫᱚᱢ ᱠᱷᱟᱹᱲ ᱦᱚᱴᱚ ᱠᱟᱫᱟ᱾ ᱟᱨ ᱚᱱᱠᱟᱱ ᱵᱟᱲᱟᱭ ᱦᱚᱲ ᱜᱮ ᱱᱟᱦᱟᱜ ᱚᱱᱟ ᱫᱚᱵᱚᱱ ᱠᱚᱨᱟᱣᱟ᱾ ᱚᱱᱟ ᱪᱤᱠᱟᱹᱧ ᱢᱮᱛᱟᱜ ᱠᱷᱟᱱ, ᱚᱱᱮ ᱚᱱᱟ ᱜᱤᱧ ᱢᱮᱱᱟ ᱛᱟᱵᱚ, ᱦᱤᱥᱟᱹ ᱥᱩᱭᱟᱹ ᱠᱷᱚᱱᱟᱜ ᱚᱰᱚᱠ ᱠᱟᱛᱮ, ᱡᱮᱢᱚᱱ ᱱᱟᱯᱟᱭ ᱵᱩᱫᱽᱫᱷᱤ ᱫᱤᱥᱟᱹ ᱟᱨᱡᱟᱣ ᱞᱟᱹᱜᱤᱫ᱾ ᱟᱨᱮ ᱢᱟ ᱩᱱᱤ ᱦᱚᱲ ᱥᱟᱞᱟᱜ ᱡᱟᱦᱟᱸᱭ ᱠᱟᱢ ᱪᱤᱠᱟᱹ, ᱢᱟᱲᱟᱝ ᱨᱮᱦᱚᱸ ᱟᱨᱦᱚᱸ ᱢᱤᱫᱴᱤᱡ ᱵᱷᱤᱰᱤᱭᱳ ᱨᱤᱧ ᱢᱮᱛᱟᱫ ᱠᱟᱱᱟ, ᱵᱩᱫᱽᱫᱷᱤ ᱫᱤᱥᱟᱹ ᱫᱚ ᱤᱱᱠᱟᱹ ᱛᱮᱫᱚ ᱵᱟᱭ ᱧᱟᱢᱚᱜᱼᱟ ᱵᱚᱭᱦᱟ, ᱚᱠᱚᱭ ᱦᱚᱸ ᱯᱚᱞᱟ ᱛᱮᱫᱚ ᱵᱟᱭ ᱮᱢ ᱫᱟᱲᱮᱭᱟᱜᱼᱟ᱾ ᱟᱢ ᱡᱩᱫᱤ ᱩᱱᱤ ᱥᱟᱞᱟᱜ ᱥᱩᱞᱩᱠ ᱥᱟᱹᱜᱟᱹᱭᱮᱢ ᱫᱚᱦᱚᱭ ᱠᱷᱟᱱ, ᱟᱡ ᱟᱡ ᱛᱮᱜᱮ ᱵᱩᱫᱽᱫᱷᱤ ᱫᱤᱥᱟᱹ ᱫᱚ ᱟᱡ ᱴᱷᱮᱱ ᱠᱷᱚᱱ ᱟᱢ ᱫᱚ ᱠᱩᱢᱵᱽᱲᱩ ᱡᱚᱝᱟᱜ ᱢᱮ, ᱵᱩᱫᱽᱫᱷᱤ ᱫᱤᱥᱟᱹ ᱠᱩᱢᱵᱽᱲᱩ ᱡᱚᱝᱟᱜ ᱢᱮ, ᱚᱱᱟ ᱫᱚ ᱨᱮᱡ ᱡᱚᱝᱟᱜ ᱢᱮ᱾ ᱟᱡ ᱱᱚᱝᱠᱟ ᱠᱷᱟᱱ ᱦᱟᱯᱮ ᱥᱮ ᱚᱸᱰᱮ ᱟᱡ ᱥᱟᱞᱟᱜ ᱢᱮᱥᱟ ᱠᱟᱛᱮ ᱚᱠᱟ ᱞᱮᱠᱟᱨᱮ ᱪᱮᱫ ᱮ ᱪᱤᱠᱟᱹᱭᱮᱫᱼᱟ ᱪᱮᱫ ᱵᱟᱝ, ᱚᱱᱟ ᱨᱮᱱᱟᱜ ᱛᱚᱨᱡᱚᱢᱟ ᱠᱟᱛᱮ ᱟᱢ ᱫᱚ ᱟᱡ ᱴᱷᱮᱱ ᱠᱷᱚᱱ ᱚᱱᱟ ᱡᱟᱦᱟᱸ ᱪᱮ ᱢᱟᱱᱮ ᱨᱮᱡ ᱡᱚᱝᱟᱜ ᱢᱮ, ᱚᱱᱟ ᱫᱚ ᱟᱡᱟᱜ ᱛᱟ ᱵᱩᱫᱽᱫᱷᱤ ᱠᱩᱢᱵᱽᱲᱩᱭ ᱢᱮ᱾ ᱱᱚᱝᱠᱟ ᱛᱮᱢᱟ ᱵᱟᱠᱚ ᱞᱟᱹᱞᱟᱹᱭᱟ ᱚᱠᱚᱭ ᱦᱚᱸ ᱯᱚᱞᱟ ᱛᱮᱢᱟ᱾ ᱚᱱᱟ ᱪᱤᱠᱟᱹ ᱚᱱᱟ ᱵᱩᱫᱽᱫᱷᱤ ᱫᱚ ᱠᱩᱢᱵᱽᱲᱩ ᱡᱚᱝᱟᱜ ᱢᱮ, ᱨᱮᱡ ᱡᱚᱝᱟᱜ ᱢᱮ᱾ ᱮᱱᱠᱷᱟᱱ ᱟᱢ ᱦᱚᱸ ᱦᱚᱨ ᱰᱟᱦᱟᱨᱮᱢ ᱧᱟᱢ ᱞᱮᱠᱷᱟᱱ ᱟᱢ ᱦᱚᱸ ᱵᱮᱥᱮᱢ ᱡᱚᱢ ᱧᱩᱭᱟ, ᱟᱢ ᱦᱚᱸᱢ ᱟᱹᱥᱩᱞᱚᱜ ᱜᱮᱭᱟ᱾ ᱚᱱᱟ ᱪᱤᱠᱟᱹᱧ ᱢᱮᱛᱟ ᱠᱚ ᱠᱟᱱᱟ ᱵᱚᱭᱦᱟ, ᱡᱟᱦᱟᱸᱭ ᱟᱵᱚᱭᱤᱡ ᱡᱟᱦᱟᱸᱭ ᱪᱮ ᱢᱟᱱᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱚᱞ ᱦᱚᱴᱚ ᱟᱠᱟᱫᱼᱟ, ᱚᱱᱟ ᱠᱷᱚᱱᱟᱜ ᱠᱟᱹᱴᱤᱡ ᱥᱤᱠᱠᱷᱟ ᱵᱚᱱ ᱧᱟᱢᱟ, ᱡᱮᱢᱚᱱ ᱟᱹᱨᱩ ᱯᱷᱮᱨᱟᱣ ᱞᱟᱹᱜᱤᱫ ᱵᱚᱱ ᱪᱮᱥᱴᱟᱭᱟ ᱟᱹᱛᱩ ᱫᱤᱥᱚᱢ ᱨᱮ᱾ ᱟᱨ ᱱᱤᱛᱚᱜ ᱡᱟᱦᱟᱸ ᱱᱩᱱᱟᱹᱜ ᱛᱟᱵᱚᱱ ᱱᱤᱛᱚᱜ ᱠᱚ ᱥᱮᱴᱮᱨ ᱠᱚ, ᱱᱩᱱᱟᱹᱜ ᱵᱚᱱ ᱨᱟᱜᱮᱜᱼᱟ, ᱡᱮᱢᱚᱱ ᱟᱵᱚ ᱟᱹᱫᱤᱢ ᱡᱟᱹᱛᱤ ᱠᱚ ᱥᱮᱫᱟᱭ ᱠᱷᱚᱱᱟᱜ ᱠᱚ ᱨᱟᱜ ᱞᱮᱜᱼᱟ, ᱡᱮᱢᱚᱱ ᱟᱞᱮ ᱫᱚ ᱥᱮᱫᱟᱭ ᱟᱵᱚ ᱫᱚ ᱠᱷᱚᱱᱟᱜ ᱵᱚᱱ ᱨᱟᱜ ᱟᱠᱟᱫᱼᱟ, ᱡᱮᱢᱚᱱ ᱟᱵᱚ ᱫᱚ ᱵᱷᱮᱜᱟᱨ ᱫᱤᱥᱚᱢ ᱦᱩᱭᱩᱜ ᱢᱟ, ᱟᱵᱚ ᱟᱹᱫᱤᱢ ᱠᱚᱣᱟᱜ ᱫᱚ ᱵᱷᱮᱜᱟᱨ᱾ ᱛᱟᱞᱟ ᱨᱮᱦᱚᱸ ᱵᱚᱱ ᱨᱟᱜ ᱞᱮᱫ ᱜᱮᱭᱟ ᱟᱵᱚ ᱡᱷᱟᱲᱠᱷᱚᱸᱰ ᱫᱤᱥᱚᱢᱚᱜ ᱢᱟ ᱢᱮᱱᱛᱮ᱾ ᱥᱮᱫᱟᱭ ᱥᱩᱱᱟᱹᱨᱟᱢ ᱥᱚᱨᱮᱱ, ᱢᱟᱱᱮ ᱵᱷᱚᱸᱡᱽ ᱵᱤᱨ, ᱢᱟᱱᱮ ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱛᱮᱠᱚ ᱡᱟᱦᱟᱸ ᱠᱚ ᱩᱭᱦᱟᱹᱨ ᱞᱮᱫᱼᱟ, ᱟᱞᱮ ᱫᱚ ᱥᱮᱵᱟ ᱨᱮ, ᱢᱟᱱᱮ ᱵᱷᱮᱜᱟᱨ ᱛᱮ ᱨᱟᱡᱽ ᱦᱩᱭᱩᱜ ᱢᱟ ᱛᱟᱞᱮ᱾ ᱢᱮᱱᱠᱷᱟᱱ ᱟᱨᱮ ᱦᱤᱥᱟᱹ ᱥᱩᱭᱟᱹ ᱡᱩᱫᱤ ᱵᱟᱝᱵᱚᱱ ᱵᱟᱹᱜᱤ ᱞᱮᱠᱷᱟᱱ ᱟᱵᱚ ᱵᱷᱮᱜᱟᱨ ᱛᱮ ᱨᱟᱡᱽ ᱛᱤᱥ ᱨᱮᱦᱚᱸ ᱵᱟᱝᱵᱚᱱ ᱧᱟᱢ ᱫᱟᱲᱮᱭᱟᱜᱼᱟ ᱪᱮ᱾ ᱟᱨ ᱚᱱᱟ ᱡᱟᱦᱟᱸ ᱞᱚᱠᱠᱷᱚ ᱛᱟᱵᱚ ᱵᱷᱮᱜᱟᱨ ᱨᱟᱡᱽ ᱞᱟᱹᱜᱤᱫ, ᱚᱱᱟ ᱟᱥᱟ ᱦᱚᱸ ᱛᱟᱵᱚ ᱵᱟᱭ ᱜᱚᱜ᱾ ᱚᱱᱟᱛᱤᱧ ᱢᱮᱛᱟ ᱯᱮ ᱠᱟᱱᱟ ᱵᱚᱭᱦᱟ, ᱦᱤᱥᱟᱹ ᱥᱩᱭᱟᱹ ᱠᱷᱚᱱᱟᱜ ᱵᱟᱹᱜᱤ ᱠᱟᱛᱮ ᱫᱮᱞᱟ ᱵᱚᱱ ᱡᱩᱢᱤᱫᱚᱜᱼᱟ, ᱟᱹᱛᱩ ᱫᱤᱥᱚᱢ ᱨᱮ ᱱᱟᱯᱟᱭ ᱵᱩᱫᱽᱫᱷᱤ ᱫᱤᱥᱟᱹ ᱵᱚᱱ ᱥᱮᱸᱫᱽᱨᱟ ᱡᱚᱝᱟᱜᱼᱟ, ᱱᱟᱯᱟᱭ ᱵᱩᱫᱽᱫᱷᱤ ᱫᱤᱥᱟᱹ ᱵᱚᱱ ᱥᱮᱸᱫᱽᱨᱟ, ᱱᱟᱯᱟᱭ ᱦᱚᱨ ᱰᱟᱦᱟᱨ ᱛᱮᱵᱚᱱ ᱛᱟᱲᱟᱢᱟ, ᱥᱟᱶᱛᱮ ᱟᱹᱠᱤᱞ ᱜᱮᱭᱟᱱ ᱵᱚᱱ ᱟᱨᱡᱟᱣ, ᱥᱟᱶᱛᱮ ᱡᱮᱢᱚᱱ ᱟᱹᱛᱩ ᱫᱤᱥᱚᱢ ᱠᱚᱨᱮ ᱦᱚᱸ ᱡᱟᱦᱟᱸ ᱜᱮ ᱢᱮᱱᱟᱜ ᱟᱠᱟᱫ ᱠᱚ ᱜᱤᱫᱽᱨᱟᱹ ᱯᱤᱫᱽᱨᱟᱹ ᱠᱚ, ᱡᱚᱛᱚ ᱠᱚᱜᱮ ᱡᱮᱢᱚᱱ ᱥᱠᱩᱞ ᱫᱚ ᱵᱚᱱ ᱵᱷᱮᱡᱟ ᱠᱚ, ᱥᱟᱶᱛᱮ ᱚᱞ ᱯᱟᱲᱦᱟᱣ ᱛᱮᱵᱚᱱ ᱠᱮᱴᱮᱡᱚᱜ ᱢᱟ, ᱵᱩᱫᱽᱫᱷᱤ ᱫᱤᱥᱟᱹ ᱵᱚᱱ ᱟᱨᱡᱟᱣ ᱡᱚᱝ, ᱵᱩᱫᱽᱫᱷᱤ ᱫᱤᱥᱟᱹ ᱵᱚᱱ ᱥᱮᱬᱟ ᱞᱮᱠᱷᱟᱱ ᱜᱮ ᱟᱡ ᱟᱡ ᱛᱮᱜᱮ ᱦᱚᱲ ᱵᱚᱱ ᱟᱹᱨᱩ ᱯᱷᱮᱨᱟᱜᱼᱟ, ᱦᱤᱥᱟᱹ ᱥᱩᱭᱟᱹ ᱟᱡ ᱛᱮᱜᱮ ᱪᱟᱵᱟᱜᱼᱟ᱾ ᱚᱱᱟ ᱪᱤᱠᱟᱹᱧ ᱢᱮᱛᱟ ᱠᱚ ᱠᱟᱱᱟ, ᱡᱮᱢᱚᱱ ᱟᱹᱛᱩ ᱫᱤᱥᱚᱢ ᱱᱚᱣᱟ ᱫᱚ ᱟᱹᱰᱤ ᱜᱮ ᱟᱣᱟᱨᱱᱮᱥ ᱞᱟᱹᱠᱛᱤᱭᱟᱱᱟ᱾ ᱟᱵᱚ ᱫᱚ ᱱᱚᱣᱟ ᱫᱚ ᱚᱱᱟ ᱞᱟᱹᱜᱤᱫ ᱫᱚ ᱟᱹᱰᱤ ᱟᱣᱟᱨᱱᱮᱥ ᱞᱟᱹᱠᱛᱤᱭᱟᱱᱟ᱾ ᱟᱣᱟᱨᱱᱮᱥ ᱵᱟᱝᱠᱷᱟᱱ ᱫᱚ ᱱᱚᱣᱟ ᱫᱚ ᱵᱟᱝᱜᱮ ᱦᱩᱭ ᱫᱟᱲᱮᱭᱟᱜᱼᱟ᱾ ᱚᱱᱟ ᱞᱮᱠᱟ ᱥᱟᱱᱟᱢ ᱦᱚᱲ ᱠᱚᱴᱷᱮᱱ, ᱡᱟᱦᱟᱸᱭ ᱜᱮᱵᱚᱱ ᱧᱮᱞᱮᱫ ᱱᱚᱣᱟ ᱵᱷᱤᱰᱤᱭᱳ, ᱩᱱᱠᱩ ᱴᱷᱮᱱᱤᱧ ᱱᱮᱦᱚᱨᱚᱜ ᱠᱟᱱᱟ, ᱡᱮᱢᱚᱱ ᱟᱯᱮ ᱦᱚᱸ ᱛᱟᱵᱚᱱ ᱱᱚᱣᱟ ᱠᱚᱨᱮᱱᱟᱜ ᱫᱚ ᱟᱣᱟᱨᱱᱮᱥ ᱪᱟᱹᱞᱩᱭ ᱢᱟ, ᱡᱮᱢᱚᱱ ᱟᱹᱛᱩ ᱫᱤᱥᱚᱢ ᱨᱮ ᱦᱤᱥᱟᱹ ᱥᱩᱭᱟᱹ ᱠᱷᱚᱱᱟᱜ ᱫᱚ ᱦᱚᱲ ᱵᱚᱱ ᱥᱟᱦᱟᱜ ᱢᱟ, ᱦᱤᱥᱟᱹ ᱥᱩᱭᱟᱹ ᱵᱟᱹᱜᱤ ᱠᱟᱛᱮ ᱟᱵᱚ ᱱᱟᱯᱟᱭ ᱦᱚᱨ ᱰᱟᱦᱟᱨ ᱛᱮᱵᱚᱱ ᱥᱮᱱᱚᱜ ᱢᱟ᱾ ᱱᱟᱯᱟᱭ ᱦᱚᱨ ᱰᱟᱦᱟᱨ ᱛᱮ ᱥᱮᱱ ᱠᱟᱛᱮ ᱱᱟᱯᱟᱭ ᱵᱩᱫᱽᱫᱷᱤ ᱫᱤᱥᱟᱹ ᱵᱚᱱ ᱟᱨᱡᱟᱣ ᱞᱮᱠᱷᱟᱱ, ᱱᱟᱯᱟᱭ ᱦᱚᱨ ᱰᱟᱦᱟᱨ ᱛᱮᱵᱚᱱ ᱥᱮᱱ ᱞᱮᱱᱠᱷᱟᱱ ᱟᱵᱚ ᱦᱚᱸ ᱮᱴᱟᱜ ᱡᱟᱹᱛᱤ ᱠᱚ ᱞᱮᱠᱟ ᱟᱵᱚ ᱦᱚᱸ ᱪᱮᱛᱟᱱ ᱛᱮᱜᱮ ᱵᱚᱱ ᱨᱟᱠᱟᱵᱼᱟ, ᱥᱮᱬᱟ ᱦᱚᱲ ᱵᱚᱱ ᱛᱮᱭᱟᱨᱚᱜᱼᱟ᱾ ᱟᱨ ᱥᱮᱬᱟ ᱥᱮᱬᱟ ᱡᱟᱭᱜᱟ, ᱢᱟᱨᱟᱝ ᱢᱟᱨᱟᱝ ᱡᱟᱭᱜᱟ, ᱥᱮᱬᱟ ᱥᱮᱬᱟ ᱡᱟᱭᱜᱟ ᱵᱟᱵᱚᱱ ᱥᱮᱴᱮᱨ ᱞᱮᱱᱠᱷᱟᱱ ᱟᱵᱚ ᱡᱟᱹᱛᱤ ᱵᱟᱝᱵᱚᱱ ᱞᱟᱦᱟ ᱠᱮᱭᱟ᱾ ᱟᱨ ᱤᱱᱟᱹᱜ ᱢᱮᱱ ᱠᱟᱛᱮ ᱟᱯᱮ ᱴᱷᱮᱱ ᱠᱷᱚᱱᱟᱜ ᱢᱟ ᱛᱚᱵᱮ ᱠᱷᱟᱱ ᱥᱟᱱᱟᱢ ᱠᱚᱴᱷᱮᱱ ᱠᱷᱚᱱᱟᱜ ᱵᱤᱫᱟᱹᱧ ᱤᱫᱤᱭᱮᱫ ᱟᱹᱧ᱾ ᱢᱟ ᱛᱚᱵᱮ ᱠᱷᱟᱱ ᱛᱟᱵᱚ ᱥᱟᱱᱟᱢ ᱠᱚ ᱡᱚᱦᱟᱨ ᱜᱮ᱾ ᱟᱨᱦᱚᱸ ᱢᱩᱪᱟᱹᱫ ᱨᱮ ᱟᱯᱮ ᱠᱷᱚᱱᱟᱜ ᱟᱨᱦᱚᱸ ᱢᱟ ᱱᱮᱦᱚᱨᱚᱜ ᱠᱟᱱᱟ, ᱡᱮᱢᱚᱱ ᱢᱟᱨᱟᱝ ᱵᱩᱨᱩ ᱡᱟᱦᱮᱨ ᱟᱭᱳ ᱱᱟᱭ ᱨᱮ ᱱᱟᱯᱟᱭ ᱨᱮᱜᱮ ᱵᱤᱱ ᱠᱤᱱ ᱫᱚᱦᱚ ᱠᱟᱵᱚᱱ ᱢᱟ᱾ ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ᱾